ᱡᱚᱦᱟᱨ ᱜᱮ ᱥᱟᱱᱟᱢ ᱜᱟᱛᱮ ᱟᱨ ᱵᱚᱭᱦᱟ ᱠᱚ, ᱛᱮᱦᱮᱧᱟᱜ ᱱᱚᱣᱟ ᱱᱟᱣᱟ ᱟᱠᱷᱲᱟ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧ ᱦᱚᱸ ᱡᱟᱣ ᱞᱮᱠᱟ ᱜᱮ ᱟᱯᱮ ᱠᱚ ᱛᱟᱞᱟᱨᱮ ᱥᱟᱹᱠᱤᱞ ᱜᱮᱭᱟᱱ ᱟᱠᱚᱣᱟᱜ ᱛᱤᱧ ᱥᱮᱴᱮᱨ ᱟᱠᱟᱱᱟ, ᱢᱮᱱᱫᱚ ᱡᱮᱱᱟᱨᱮᱞ ᱱᱚᱞᱮᱡᱽ, ᱥᱟᱱᱛᱟᱞᱤ ᱡᱮᱱᱟᱨᱮᱞ ᱱᱚᱞᱮᱡᱽ᱾ ᱱᱚᱣᱟ ᱫᱚ ᱯᱟᱨᱴ 2 ᱠᱟᱱᱟ᱾ ᱯᱟᱨᱴ 1 ᱱᱚᱣᱟ ᱢᱟᱲᱟᱝ ᱨᱤᱧ ᱟᱯᱞᱳᱰ ᱟᱠᱟᱫ ᱛᱟᱦᱮᱱᱟ, ᱡᱟᱦᱟᱸᱭ ᱠᱚᱯᱮ ᱧᱮᱞ ᱟᱠᱟᱫᱟ, ᱪᱮᱱᱮᱞ ᱨᱮ ᱢᱮᱱᱟᱜ ᱟᱠᱟᱫ, ᱯᱟᱸᱡᱟ ᱧᱟᱢ ᱠᱟᱛᱮ ᱯᱮ ᱧᱮᱞ ᱛᱟᱵᱚᱱᱟ, ᱟᱨ ᱵᱟᱠᱷᱟᱱ ᱞᱤᱝᱠ ᱰᱤᱥᱠᱨᱤᱯᱥᱚᱱ ᱨᱮᱧ ᱮᱢ ᱠᱟᱜᱼᱟ ᱱᱟᱦᱟᱜ, ᱚᱸᱰᱮ ᱠᱷᱚᱱᱟᱜ ᱯᱮ ᱧᱮᱞ ᱛᱟᱵᱚᱱᱟ᱾ ᱴᱷᱤᱠ ᱜᱮᱭᱟ, ᱚᱠᱛᱚ ᱠᱚ ᱵᱟᱝ ᱯᱚᱞᱚᱢ ᱟᱛᱮ ᱱᱚᱣᱟ ᱯᱟᱨᱴ 2 ᱦᱚᱸᱵᱚᱱ ᱮᱛᱚᱦᱚᱵ ᱩᱛᱟᱹᱨ ᱞᱮᱜᱮ᱾ ᱯᱳᱭᱞᱳ ᱠᱩᱠᱞᱤ, ᱯᱟᱹᱨᱥᱤ ᱡᱤᱛᱠᱟᱹᱨᱤᱭᱟᱹ ᱫᱚ ᱚᱠᱚᱭ ᱵᱚᱱ ᱢᱮᱛᱟᱭ ᱠᱟᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱥᱟᱞᱠᱷᱟᱱ ᱢᱩᱨᱢᱩ᱾ ᱴᱷᱤᱠ ᱜᱮᱭᱟ, ᱥᱟᱞᱠᱷᱟᱱ ᱢᱩᱨᱢᱩ ᱜᱮ ᱯᱟᱹᱨᱥᱤ ᱡᱤᱛᱠᱟᱹᱨᱤᱭᱟᱹ ᱫᱚᱵᱚᱱ ᱢᱮᱛᱟᱭ ᱠᱟᱱᱟ᱾ ᱫᱚᱥᱟᱨ ᱠᱩᱠᱞᱤ, ᱥᱤᱫᱷᱩ ᱠᱟᱹᱱᱦᱩ ᱦᱩᱞ ᱫᱚ ᱛᱤᱥ ᱦᱩᱭ ᱞᱮᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ 30 ᱡᱩᱱ᱾ 30 ᱡᱩᱱ ᱢᱮᱱᱫᱚ 30 ᱡᱩᱱ ᱦᱤᱞᱳᱜ ᱦᱩᱞ ᱫᱚ ᱦᱩᱭ ᱞᱮᱱ ᱛᱟᱦᱮᱱᱟ᱾ ᱟᱨ ᱡᱩᱫᱤ ᱵᱚ ᱧᱮᱞᱟ ᱥᱟᱞ, ᱚᱠᱟ ᱥᱟᱞ ᱨᱮ ᱦᱩᱭ ᱞᱮᱱ ᱛᱟᱦᱮᱱᱟ, ᱚᱱᱟ ᱥᱟᱞ ᱫᱚ ᱦᱩᱭᱩᱜ ᱠᱟᱱᱟ 1855 ᱥᱟᱞ ᱨᱮ᱾ 1855 ᱠᱷᱚᱱᱟᱜ 1856 ᱥᱟᱞ ᱫᱷᱟᱹᱵᱤᱡ ᱦᱩᱭ ᱞᱮᱱ ᱛᱟᱦᱮᱱᱟ᱾ ᱛᱮᱥᱟᱨ ᱠᱩᱠᱞᱤ, ᱥᱟᱱᱛᱟᱲᱤ ᱯᱟᱹᱨᱥᱤ ᱫᱚ ᱚᱠᱟ ᱜᱷᱟᱨᱚᱸᱡᱽ ᱨᱮᱱᱟᱜ ᱠᱟᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱚᱥᱴᱨᱤᱠ ᱜᱷᱟᱨᱚᱸᱡᱽ ᱨᱮᱱᱟᱜ ᱠᱟᱱᱟ᱾ ᱯᱩᱱᱟᱜ ᱠᱩᱠᱞᱤ, ᱯᱤᱞᱪᱩ ᱦᱟᱲᱟᱢ ᱵᱩᱲᱦᱤ ᱫᱚ ᱚᱠᱟ ᱨᱮᱠᱤᱱ ᱡᱟᱱᱟᱢ ᱞᱮᱱᱟ? ᱚᱠᱟ ᱨᱮᱠᱤᱱ ᱡᱟᱱᱟᱢ ᱞᱮᱱ ᱛᱟᱦᱮᱱᱟ? ᱦᱤᱦᱤᱲᱤ ᱯᱤᱯᱤᱲᱤ ᱨᱮᱠᱤᱱ ᱡᱟᱱᱟᱢ ᱞᱮᱱ ᱛᱟᱦᱮᱱᱟ᱾ ᱥᱮᱨᱮᱧ ᱠᱚᱨᱮ ᱯᱮ ᱟᱸᱡᱚᱢ ᱵᱟᱲᱟ ᱟᱠᱟᱫ ᱛᱟᱦᱮᱱᱟ, ᱦᱤᱦᱤᱲᱤ ᱯᱤᱯᱤᱲᱤ ᱨᱮᱵᱚᱱ ᱡᱟᱱᱟᱢ ᱞᱮᱱ, ᱠᱷᱚᱡᱽ ᱠᱟᱢᱟ ᱨᱮᱵᱚᱱ ᱠᱷᱚᱡᱽ ᱞᱮᱱ, ᱦᱟᱨᱟ ᱛᱟ ᱨᱮᱵᱚᱱ ᱦᱟᱨᱟ ᱞᱮᱱ, ᱥᱟᱥᱟᱝ ᱵᱮᱲᱟ ᱨᱮᱵᱚᱱ ᱡᱟᱹᱛ ᱞᱮᱱᱟ ᱦᱚ᱾ ᱚᱱᱟ ᱦᱤᱦᱤᱲᱤ ᱯᱤᱯᱤᱲᱤ ᱨᱮᱜᱮ ᱯᱤᱞᱪᱩ ᱦᱟᱲᱟᱢ ᱟᱨ ᱯᱤᱞᱪᱩ ᱵᱩᱲᱦᱤ ᱫᱚᱠᱤᱱ ᱡᱟᱱᱟᱢ ᱞᱮᱱ ᱛᱟᱦᱮᱱᱟ᱾ ᱢᱚᱬᱮᱭᱟᱜ ᱠᱩᱠᱞᱤ, ᱥᱚᱨᱤ, ᱢᱚᱬᱮᱭᱟᱜ ᱠᱩᱠᱞᱤ, ᱥᱟᱫᱷᱩ ᱨᱟᱢᱪᱟᱸᱫᱽ ᱢᱩᱨᱢᱩ ᱛᱤᱠᱤᱱᱟᱜ ᱵᱮᱱᱟᱣ ᱪᱤᱠᱤ ᱫᱚ ᱪᱮᱫ ᱛᱟᱦᱮᱸ ᱠᱟᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱢᱚᱪ ᱫᱟᱸᱫᱷᱮ᱾ ᱢᱚᱪ ᱫᱟᱸᱫᱷᱮ᱾ ᱴᱷᱤᱠ ᱜᱮᱭᱟ᱾ ᱛᱩᱨᱩᱭᱟᱜ ᱠᱩᱠᱞᱤ, ᱠᱩᱲᱤ ᱦᱚᱯᱚᱱ ᱠᱟᱡᱽᱨᱟ ᱟᱹᱴᱤ ᱛᱤᱥ ᱠᱚ ᱥᱟᱵᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱵᱟᱯᱞᱟ ᱡᱚᱦᱚᱜ᱾ ᱵᱟᱯᱞᱟ ᱡᱚᱦᱚᱜ ᱜᱮ ᱠᱩᱲᱤ ᱦᱚᱯᱚᱱ ᱠᱟᱡᱽᱨᱟ ᱟᱹᱴᱤ ᱠᱚ ᱥᱟᱵᱟ᱾ 7 ᱱᱚᱢᱵᱚᱨ ᱠᱩᱠᱞᱤ, ᱚᱠᱟ ᱯᱟᱹᱨᱤᱥ ᱦᱚᱲ ᱫᱚ ᱯᱩᱨᱩᱫᱷᱩᱞ ᱠᱚ ᱛᱟᱦᱮᱸ ᱠᱟᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱦᱟᱸᱥᱫᱟ᱾ ᱦᱟᱸᱥᱫᱟ ᱯᱟᱹᱨᱤᱥ ᱦᱚᱲ ᱜᱮ ᱯᱩᱨᱩᱫᱷᱩᱞ ᱠᱚ ᱛᱟᱦᱮᱸ ᱠᱟᱱᱟ᱾ ᱤᱱᱟᱹ ᱛᱟᱭᱚᱢ 7 ᱱᱚᱢᱵᱚᱨ ᱠᱩᱠᱞᱤ, ᱯᱚᱱᱰᱤᱛ ᱨᱚᱜᱷᱩᱱᱟᱛᱷ ᱢᱩᱨᱢᱩᱣᱟᱜ ᱡᱟᱱᱟᱢ ᱟᱹᱛᱩ ᱫᱚ ᱚᱠᱟᱨᱮ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱰᱟᱦᱟᱨᱰᱤ᱾ ᱴᱷᱤᱠ ᱜᱮᱭᱟ, ᱚᱠᱟ ᱥᱚᱢᱚᱭ ᱰᱟᱰᱵᱩᱥ ᱦᱚᱸ ᱛᱟᱦᱮᱱ ᱜᱮᱭᱟ᱾ ᱴᱷᱤᱠ ᱜᱮᱭᱟ, ᱰᱟᱰᱵᱩᱥ᱾ ᱴᱷᱤᱠ ᱜᱮᱭᱟ᱾ ᱚᱱᱟ ᱛᱟᱭᱚᱢ 9 ᱱᱚᱢᱵᱚᱨ ᱠᱩᱠᱞᱤ, ᱨᱚᱱᱚᱲ ᱧᱩᱛᱩᱢ ᱯᱩᱛᱷᱤ ᱫᱚ ᱚᱠᱚᱭᱮ ᱚᱞ ᱟᱠᱟᱫᱟ? ᱨᱚᱱᱚᱲ ᱯᱩᱛᱷᱤ ᱡᱟᱦᱟᱸᱭᱮ ᱚᱞ ᱟᱠᱟᱫᱟ, ᱩᱱᱤᱭᱟᱜ ᱧᱩᱛᱩᱢ ᱪᱮᱫ ᱠᱟᱱᱟ? ᱩᱱᱤᱭᱟᱜ ᱧᱩᱛᱩᱢ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ, ᱡᱟᱦᱟᱸᱭ ᱫᱚ ᱯᱟᱹᱨᱥᱤ ᱥᱤᱧ ᱪᱟᱸᱫᱚ ᱢᱮᱱᱛᱮ ᱦᱚᱸᱵᱚᱱ ᱢᱮᱛᱟᱭ ᱠᱟᱱᱟ᱾ ᱨᱚᱱᱚᱲ ᱫᱚ ᱪᱮᱫ ᱠᱚ ᱞᱟᱹᱭᱟ ᱤᱝᱞᱤᱥ ᱛᱮ? ᱜᱨᱟᱢᱟᱨ, ᱟᱨ ᱦᱤᱱᱫᱤ ᱛᱮᱫᱚ ᱵᱮᱭᱟᱠᱚᱨᱚᱱ᱾ ᱴᱷᱤᱠ ᱜᱮᱭᱟ, ᱟᱵᱚ ᱥᱟᱱᱛᱟᱲ ᱛᱮᱫᱚ ᱨᱚᱱᱚᱲ᱾ 10 ᱱᱚᱢᱵᱚᱨ ᱠᱩᱠᱞᱤ, ᱵᱤᱫᱩ ᱪᱟᱸᱫᱟᱱ, ᱥᱚᱨᱤ, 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 ᱵᱤᱫᱩ ᱪᱟᱸᱫᱟᱱ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱯᱚᱱᱰᱤᱛ ᱨᱚᱜᱷᱩᱱᱟᱛᱷ ᱢᱩᱨᱢᱩ᱾ ᱯᱚᱱᱰᱤᱛ ᱨᱚᱜᱷᱩᱱᱟᱛᱷ ᱢᱩᱨᱢᱩ ᱜᱮ ᱵᱤᱫᱩ ᱪᱟᱸᱫᱟᱱ ᱜᱟᱭᱟᱱ ᱯᱩᱛᱷᱤ ᱫᱚᱭ ᱚᱞ ᱟᱠᱟᱫ ᱛᱟᱦᱮᱱᱟ᱾ ᱴᱷᱤᱠ ᱜᱮᱭᱟ᱾ 11 ᱱᱚᱢᱵᱚᱨ ᱠᱩᱠᱞᱤ, ᱫᱟᱲᱮ ᱜᱮ ᱫᱷᱚᱱ ᱯᱩᱛᱷᱤ ᱨᱤᱱᱤᱡ ᱚᱱᱚᱞᱤᱭᱟᱹ ᱫᱚ ᱚᱠᱚᱭ ᱠᱟᱱᱟᱭ? ᱫᱟᱲᱮ ᱜᱮ ᱫᱷᱚᱱ ᱯᱩᱛᱷᱤ ᱫᱚ ᱚᱠᱚᱭᱮ ᱚᱞ ᱟᱠᱟᱫᱟ? ᱱᱚᱣᱟ ᱦᱚᱸ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱟᱠᱟᱫᱟ᱾ 12 ᱱᱚᱢᱵᱚᱨ ᱠᱩᱠᱞᱤ, ᱥᱤᱫᱷᱩ ᱠᱟᱹᱱᱦᱩ ᱦᱩᱞ ᱫᱚ ᱚᱠᱚᱭᱮ ᱚᱞ ᱟᱠᱟᱫᱟ? ᱱᱚᱣᱟ ᱦᱚᱸ ᱯᱚᱱᱰᱤᱛ ᱨᱚᱜᱷᱩᱱᱟᱛᱷ ᱢᱩᱨᱢᱩ ᱜᱮᱭ ᱚᱞ ᱟᱠᱟᱫᱟ᱾ 13 ᱱᱚᱢᱵᱚᱨ ᱠᱩᱠᱞᱤ, ᱞᱟᱜᱽᱬᱮ ᱫᱚ ᱛᱤᱥ ᱠᱚ ᱮᱱᱮᱡ ᱥᱮᱨᱮᱧᱟ? ᱚᱯᱥᱚᱱ ᱨᱮ ᱢᱮᱱᱟᱜᱼᱟ ᱵᱟᱯᱞᱟ ᱨᱮ, ᱤᱱᱟᱹ ᱯᱚᱨᱮ ᱵᱷᱟᱸᱰᱟᱱ ᱨᱮ, ᱤᱱᱟᱹ ᱯᱚᱨᱮ ᱪᱷᱟᱹᱴᱭᱟᱹᱨ ᱡᱚᱠᱷᱮᱡ, ᱤᱱᱟᱹ ᱯᱚᱨᱮ ᱡᱟᱦᱟᱸ ᱛᱤᱥ ᱜᱮ᱾ ᱮᱱᱠᱷᱟᱱ ᱱᱚᱰᱮ ᱞᱟᱜᱽᱬᱮ ᱫᱚ ᱟᱵᱚ ᱡᱟᱦᱟᱸ ᱛᱤᱥ ᱜᱮ ᱟᱨ ᱡᱟᱦᱟᱸ ᱛᱤᱱ ᱨᱮᱜᱮ ᱵᱚ ᱮᱱᱮᱡ ᱥᱮᱨᱮᱧ ᱫᱟᱲᱮᱭᱟᱜᱼᱟ᱾ ᱮᱱᱠᱷᱟᱱ ᱚᱯᱥᱚᱱ ᱱᱚᱢᱵᱚᱨ ᱱᱚᱣᱟ ᱩ, ᱢᱮᱱᱫᱚ ᱡᱟᱦᱟᱸ ᱛᱤᱥ ᱜᱮ, ᱱᱚᱣᱟ ᱨᱮᱱᱟᱜ ᱡᱚᱛᱷᱟᱛ ᱛᱮᱞᱟ ᱫᱚ ᱡᱟᱦᱟᱸ ᱛᱤᱥ ᱜᱮ ᱦᱩᱭᱩᱜᱼᱟ᱾ 14 ᱱᱚᱢᱵᱚᱨ ᱠᱩᱠᱞᱤ, ᱫᱚᱝ ᱫᱚ ᱚᱠᱟ ᱚᱠᱛᱚ ᱠᱚ ᱮᱱᱮᱡ ᱥᱮᱨᱮᱧᱟ? ᱚᱯᱥᱚᱱ ᱨᱮ ᱢᱮᱱᱟᱜᱼᱟ ᱡᱟᱦᱟᱸ ᱛᱤᱥ ᱜᱮ, ᱵᱷᱟᱸᱰᱟᱱ ᱨᱮ, ᱵᱟᱯᱞᱟ ᱨᱮ, ᱵᱟᱦᱟ ᱨᱮ᱾ ᱫᱚᱝ ᱫᱚ ᱚᱠᱟ ᱚᱠᱛᱚ ᱵᱚ ᱮᱱᱮᱡᱟ ᱥᱮ ᱮᱱᱮᱡ ᱥᱮᱨᱮᱧᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱵᱟᱯᱞᱟ ᱨᱮ᱾ ᱴᱷᱤᱠ ᱜᱮᱭᱟ, ᱩᱭᱦᱟᱹᱨ ᱛᱟᱦᱮᱱ ᱢᱟ, ᱫᱚᱝ ᱫᱚ ᱥᱩᱢᱩᱝ ᱵᱟᱯᱞᱟ ᱨᱮᱜᱮ ᱵᱚ ᱮᱱᱮᱡᱟ, ᱮᱱᱮᱡ ᱥᱮᱨᱮᱧᱟ᱾ 15 ᱱᱚᱢᱵᱚᱨ ᱠᱩᱠᱞᱤ, ᱱᱚᱣᱟ ᱜᱮ ᱡᱷᱚᱛᱚ ᱠᱷᱚᱱᱟᱜ ᱢᱩᱪᱟᱹᱫ ᱠᱩᱠᱞᱤ ᱫᱚ ᱠᱟᱱᱟ ᱱᱚᱣᱟ ᱮᱯᱤᱥᱳᱰ ᱨᱮᱱᱟᱜ ᱫᱚ᱾ ᱴᱷᱤᱠ ᱜᱮᱭᱟ, ᱥᱮᱢᱞᱮᱫ ᱪᱤᱨ ᱨᱮ ᱛᱤᱱᱟᱹᱜ ᱥᱟᱨ ᱛᱟᱦᱮᱱᱟ? ᱱᱚᱣᱟ ᱨᱮᱱᱟᱜ ᱡᱚᱛᱷᱟᱛ ᱛᱮᱞᱟ ᱫᱚ ᱦᱩᱭᱩᱜ ᱠᱟᱱᱟ ᱯᱮᱭᱟ᱾ ᱴᱷᱤᱠ ᱜᱮᱭᱟ, ᱥᱮᱢᱞᱮᱫ ᱪᱤᱨ ᱯᱮ ᱧᱮᱞ ᱟᱠᱟᱫ ᱜᱮᱭᱟ ᱥᱮ ᱵᱟᱯᱮ ᱧᱮᱞ ᱟᱠᱟᱫᱟ? ᱥᱮᱢᱞᱮᱫ ᱪᱤᱨ ᱫᱚ ᱱᱚᱜᱼᱚ ᱱᱚᱝᱠᱟ ᱛᱟᱦᱮᱱᱟ, ᱜᱳᱞ ᱜᱮ᱾ ᱧᱮᱞ ᱛᱟᱵᱚᱱ ᱯᱮ ᱱᱚᱰᱮ, ᱦᱚᱸᱜᱼᱚ ᱱᱚᱝᱠᱟ ᱥᱮᱢᱞᱮᱫ ᱪᱤᱨ ᱫᱚ ᱠᱟᱱᱟ᱾ ᱴᱷᱤᱠ ᱜᱮᱭᱟ, ᱟᱨ ᱱᱚᱜᱼᱚ ᱱᱚᱣᱟ ᱦᱚᱸᱜᱼᱚ ᱱᱚᱝᱠᱟ ᱛᱟᱦᱮᱱᱟ᱾ ᱱᱚᱣᱟ ᱫᱚ ᱟᱵᱚᱣᱟᱜ ᱫᱷᱚᱨᱚᱢ ᱪᱤᱨ ᱠᱟᱱᱟ᱾ ᱟᱨ ᱦᱚᱸᱜᱼᱚ ᱱᱚᱣᱟ ᱞᱩᱜᱽᱲᱤ ᱡᱟᱦᱟᱸ ᱢᱮᱱᱟᱜᱼᱟ, ᱱᱚᱣᱟ ᱫᱚ ᱦᱟᱹᱨᱭᱟᱹᱲ ᱨᱚᱝ ᱛᱮ ᱛᱟᱦᱮᱱᱟ᱾ ᱟᱨ ᱱᱚᱣᱟ ᱪᱤᱨ ᱨᱮ ᱱᱚᱜᱼᱚᱭ ᱯᱮ ᱧᱮᱞ ᱫᱟᱲᱮᱭᱟᱜ ᱠᱟᱱᱟ, ᱯᱮᱭᱟ ᱥᱟᱨ ᱢᱮᱱᱟᱜᱼᱟ, ᱢᱤᱫᱴᱟᱝ ᱱᱚᱜᱼᱚ ᱱᱚᱣᱟ ᱨᱮᱱᱟᱜ, ᱢᱤᱫᱴᱟᱝ ᱱᱚᱣᱟ, ᱟᱨ ᱢᱤᱫᱴᱟᱝ ᱪᱚᱴ ᱥᱮᱫ ᱢᱮᱱᱟᱜᱼᱟ᱾ ᱮᱛᱚᱢ ᱠᱚᱸᱭᱮ ᱟᱨ ᱢᱤᱫᱴᱟᱝ ᱪᱚᱴ ᱥᱮᱫ, ᱢᱮᱱᱫᱚ ᱯᱮᱭᱟ ᱥᱟᱨ ᱢᱮᱱᱟᱜᱼᱟ᱾ ᱴᱷᱤᱠ ᱜᱮᱭᱟ, ᱛᱮᱦᱮᱧᱟᱜ ᱱᱚᱣᱟ ᱟᱠᱷᱲᱟ ᱫᱚ ᱱᱚᱰᱮ ᱜᱮ ᱢᱩᱪᱟᱹᱫ ᱮᱱᱟ ᱛᱟᱵᱚᱱ᱾ ᱟᱨ ᱵᱷᱤᱰᱤᱭᱳ ᱡᱩᱫᱤ ᱯᱮ ᱠᱩᱥᱤᱭᱟᱫᱟ, ᱮᱱᱠᱷᱟᱱ ᱫᱚ ᱞᱟᱭᱤᱠ ᱠᱟᱜ ᱛᱟᱵᱚᱱ ᱯᱮ, ᱥᱟᱶᱛᱮ ᱞᱟᱭᱤᱠ ᱠᱟᱜ ᱛᱟᱵᱚᱱ ᱯᱮ, ᱥᱟᱶᱛᱮ ᱵᱩᱜᱤ ᱵᱟᱹᱲᱤᱡ ᱠᱚᱢᱮᱱᱴ ᱛᱟᱵᱚᱱ ᱯᱮ, ᱟᱨ ᱜᱟᱛᱮ ᱠᱚᱴᱷᱮᱱ ᱥᱮᱭᱟᱨ ᱛᱟᱵᱚᱱ ᱯᱮ᱾ ᱪᱮᱱᱮᱞ ᱨᱮᱵᱚᱱ ᱱᱟᱣᱟ ᱜᱮ ᱠᱷᱟᱱ ᱫᱚ ᱥᱟᱵᱥᱠᱨᱟᱭᱤᱵ ᱠᱟᱜ ᱛᱟᱵᱚᱱ ᱯᱮ᱾ ᱴᱷᱤᱠ ᱜᱮᱭᱟ, ᱥᱟᱶᱛᱮ ᱵᱮᱞ ᱟᱭᱠᱚᱱ ᱦᱚᱸ ᱫᱟᱵᱟᱣ ᱛᱚᱨᱟ ᱠᱟᱜ ᱛᱟᱵᱚᱱ ᱯᱮ, ᱟᱨᱦᱚᱸ ᱱᱚᱝᱠᱟᱱᱟᱜ ᱵᱷᱤᱰᱤᱭᱳ ᱨᱮᱱᱟᱜ ᱱᱳᱴᱤᱯᱷᱤᱠᱮᱥᱚᱱ ᱮᱱᱠᱷᱟᱱ ᱡᱚᱛᱚ ᱠᱷᱚᱱᱟᱜ ᱯᱳᱭᱞᱳ ᱯᱮ ᱧᱟᱢ ᱛᱟᱵᱚᱱᱟ᱾ ᱢᱟ ᱮᱱᱠᱷᱟᱱ ᱡᱚᱦᱟᱨ ᱜᱮ, ᱧᱟᱯᱟᱢ ᱟᱵᱚᱱ ᱟᱨᱦᱚᱸ ᱢᱤᱫ ᱱᱟᱣᱟ ᱟᱠᱷᱲᱟ ᱨᱮ᱾